ᱫᱩᱞᱟᱹᱲ ᱢᱟᱥᱮ ᱞᱟᱹᱭᱟᱹᱧ ᱢᱮ, ᱟᱢᱟᱜ ᱢᱚᱱᱮ ᱨᱮ ᱢᱮᱱᱟᱭᱟ ᱥᱮ ᱵᱟᱝ? ᱦᱮᱸ, ᱫᱩᱞᱟᱹᱲ ᱢᱟᱥᱮ ᱞᱟᱹᱭᱟᱹᱧ ᱢᱮ, ᱟᱢᱟᱜ ᱠᱩᱠᱢᱩ ᱨᱮ ᱢᱮᱱᱟᱭᱟ᱾ So hello my YouTube family, ᱚᱠᱟ ᱞᱮᱠᱟ ᱢᱮᱱᱟᱜ ᱯᱮᱭᱟ? ᱢᱚᱥᱛ ᱜᱮ ᱢᱮᱱᱟᱜ ᱯᱮᱭᱟ ᱯᱟᱥᱮᱡ? ᱛᱮᱦᱮᱧ ᱟᱨᱦᱚᱸ ᱢᱤᱫᱴᱮᱡ ᱫᱚ ᱵᱟᱝ, ᱵᱟᱨᱭᱟ ᱫᱷᱟᱢᱟᱠᱟᱫᱟᱨ ᱯᱨᱳᱢᱳ ᱵᱷᱤᱰᱤᱭᱳᱧ ᱟᱹᱜᱩ ᱠᱟᱫᱟ᱾ ᱱᱚᱣᱟ ᱠᱤᱱ ᱫᱚ ᱫᱩᱢᱠᱟ ᱡᱮᱞᱟ ᱨᱮᱱᱟᱜ one of the latest video ᱦᱩᱭᱩᱜ ᱞᱟᱹᱜᱤᱫ᱾ ᱟᱨ ᱛᱚᱵᱮ ᱫᱚ ᱟᱯᱮ ᱪᱮᱫ ᱯᱮ ᱪᱤᱠᱟᱭᱫᱟ? ᱱᱚᱣᱟ ᱵᱷᱤᱰᱤᱭᱳ ᱟᱯᱮ ᱧᱮᱞ ᱛᱟᱵᱚᱱ ᱯᱮ ᱢᱩᱪᱟᱹᱫ ᱦᱟᱹᱵᱤᱡ᱾ ᱟᱨ ᱱᱚᱣᱟ ᱠᱤᱱ ᱚᱠᱟ ᱯᱷᱩᱞ ᱵᱷᱤᱰᱤᱭᱳ ᱠᱟᱱᱟ, ᱚᱱᱟ ᱦᱚᱸ ᱟᱯᱮ ᱵᱷᱤᱡᱤᱴ ᱟᱣᱩᱴ ᱯᱮ᱾ ᱤᱧ ᱞᱟᱹᱭ ᱯᱮ ᱠᱟᱱᱟ, ᱫᱩᱢᱠᱟ ᱡᱮᱞᱟ ᱨᱮᱱᱟᱜ ᱱᱚᱣᱟ ᱴᱚᱯ ᱮᱞᱵᱟᱢ ᱦᱩᱭᱩᱜ ᱞᱟᱹᱜᱤᱫ᱾ ᱟᱨ ᱱᱚᱣᱟ ᱠᱤᱱ ᱫᱚ ᱟᱹᱰᱤ ᱤᱱᱴᱟᱨᱮᱥᱴᱤᱝ ᱠᱮ ᱥᱟᱛᱷ ᱥᱤᱱᱮᱢᱮᱴᱤᱠ ᱵᱤ ᱨᱳᱞ, ᱞᱟᱵᱷ ᱥᱴᱳᱨᱤ ᱟᱨ ᱨᱳᱢᱟᱱᱴᱤᱠ ᱢᱮᱱᱟᱜᱼᱟ᱾ ᱛᱚᱵᱮ ᱱᱚᱣᱟ ᱠᱤᱱ ᱫᱚ ᱟᱹᱰᱤ ᱢᱚᱡᱽ ᱵᱷᱤᱰᱤᱭᱳ ᱦᱩᱭᱩᱜ ᱞᱟᱹᱜᱤᱫ᱾ ᱟᱨ ᱛᱚᱵᱮ ᱱᱚᱣᱟ ᱠᱤᱱ ᱥᱴᱟᱨ ᱠᱟᱥᱴ ᱞᱮᱠᱟ ᱛᱮᱫᱚ ᱢᱮᱱᱟᱜ ᱠᱤᱱᱟ ᱥᱨᱮᱭᱟ ᱟᱨ ᱡᱟᱦᱟᱸ ᱫᱚ ᱦᱩᱭᱩᱜ ᱠᱟᱱᱟ ᱯᱤᱭᱳ᱾ ᱟᱨ ᱱᱩᱠᱤᱱ ᱫᱚ ᱟᱹᱰᱤ ᱢᱚᱡᱽ ᱢᱚᱡᱽ ᱵᱷᱤᱰᱤᱭᱳ ᱠᱤᱱ ᱵᱮᱱᱟᱣ ᱠᱟᱫᱟ᱾ ᱟᱨ ᱡᱟᱦᱟᱸ ᱞᱮᱠᱟ ᱯᱮ ᱵᱟᱲᱟᱭ ᱜᱮᱭᱟ, ᱥᱟᱱᱛᱟᱲ ᱤᱱᱰᱟᱥᱴᱨᱤ ᱨᱮ ᱟᱹᱰᱤ ᱢᱟᱨᱟᱝ ᱭᱳᱜᱽᱫᱟᱱ ᱢᱮᱱᱟᱜ ᱛᱟᱭᱟ ᱯᱤᱭᱳ ᱟᱨ ᱱᱩᱠᱤᱱᱟᱜ ᱛᱮᱫᱚ᱾ ᱛᱚ ᱟᱹᱵᱤᱱ ᱤᱧ ᱞᱟᱹᱜᱤᱫ ᱟᱯᱮ ᱥᱮᱦᱢᱚᱛ ᱢᱮᱱᱟᱜ ᱠᱷᱟᱱ ᱞᱟᱭᱤᱠ, ᱥᱮᱭᱟᱨ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾ ᱫᱩᱢᱠᱟ ᱫᱤᱥᱚᱢ ᱠᱚᱞᱮᱡᱽ ᱠᱩᱲᱤ, ᱜᱚᱴᱟ ᱥᱟᱨᱡᱚᱢ ᱵᱤᱰᱟᱹᱢ ᱫᱤᱞ ᱫᱤᱞᱟᱹᱣ ᱜᱮ᱾ ᱫᱩᱢᱠᱟ ᱫᱤᱥᱚᱢ ᱠᱚᱞᱮᱡᱽ ᱠᱩᱲᱤ, ᱜᱚᱴᱟ ᱥᱟᱨᱡᱚᱢ ᱵᱤᱰᱟᱹᱢ ᱫᱤᱞ ᱫᱤᱞᱟᱹᱣ ᱜᱮ᱾ ᱛᱚᱵᱮ ᱜᱟᱭᱤᱥ, ᱱᱚᱣᱟ ᱫᱚᱯᱮ ᱵᱟᱲᱟᱭ ᱜᱮᱭᱟ ᱟᱯᱮ ᱫᱚ, ᱱᱚᱣᱟ ᱨᱮᱱᱟᱜ ᱧᱩᱛᱩᱢ ᱫᱚ ᱦᱩᱭᱩᱜ ᱠᱟᱱᱟ, ᱥᱮᱨᱮᱧ ᱧᱩᱛᱩᱢ ᱫᱚ ᱡᱟᱦᱟᱸ ᱟᱯᱮ ᱵᱟᱲᱟᱭ ᱠᱷᱟᱡ ᱫᱚ ᱦᱩᱭᱩᱜ ᱠᱟᱱᱟ ᱥᱟᱨᱡᱚᱢ ᱵᱮᱰᱟ᱾ ᱟᱨ ᱫᱩᱢᱠᱟ ᱞᱮᱠᱟᱛᱮ ᱟᱯᱮ ᱯᱮ ᱵᱟᱲᱟᱭ ᱜᱮᱭᱟ ᱥᱮ ᱥᱟᱨᱡᱚᱢ ᱵᱮᱰᱟ ᱢᱮᱱᱟᱜᱼᱟ ᱚᱱᱮ ᱚᱱᱛᱮ ᱨᱮ ᱟᱣᱩᱴᱰᱳᱨ ᱥᱴᱩᱰᱤᱭᱳ ᱥᱮᱫ ᱨᱮ᱾ ᱟᱨ ᱛᱚᱵᱮ ᱟᱵᱚ ᱵᱚᱱ ᱵᱟᱲᱟᱭ ᱜᱮᱭᱟ ᱱᱚᱣᱟ ᱵᱷᱤᱰᱤᱭᱳ ᱫᱚ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱡᱟᱦᱟᱸ ᱞᱮᱠᱟ ᱫᱚ ᱥᱴᱟᱨ ᱠᱟᱥᱴ ᱱᱚᱣᱟ ᱨᱮ ᱢᱮᱱᱟᱜ ᱠᱤᱱᱟ ᱟᱵᱚᱨᱮᱱ ᱥᱩᱯᱟᱨ ᱥᱴᱟᱨ ᱮᱡᱮ ᱟᱨ ᱟᱵᱚᱨᱮᱱ ᱦᱤᱨᱳᱭᱤᱱ ᱟᱵᱚ ᱵᱚᱱ ᱵᱟᱲᱟᱭ ᱜᱮᱭᱟ ᱡᱟᱦᱟᱸᱭ ᱫᱚ ᱦᱩᱭᱩᱜ ᱠᱟᱱᱟ ᱯᱩᱡᱟ᱾ ᱟᱨ ᱱᱩᱭ ᱫᱚ ᱞᱮᱴᱮᱥᱴ ᱠᱩᱭᱤᱱ ᱠᱟᱱᱟᱭ᱾ ᱛᱚᱵᱮ ᱟᱯᱮ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱪᱮᱱᱮᱞ ᱥᱟᱵᱥᱠᱨᱟᱭᱤᱵ ᱛᱟᱵᱚᱱ ᱯᱮ᱾